ᱟᱵᱚᱣᱟᱜ ᱟᱹᱨᱤᱪᱟᱹᱞᱤ ᱵᱟᱹᱜᱤ ᱠᱟᱛᱮ ᱮᱴᱟᱜ ᱟᱹᱨᱤᱪᱟᱹᱞᱤ ᱠᱚ ᱯᱟᱸᱡᱟᱭᱟ᱾ ᱟᱹᱰᱤ ᱠᱚᱢ ᱦᱚᱲ ᱵᱚᱱ ᱧᱮᱞᱮᱫ ᱵᱚᱱᱟ ᱟᱨ ᱢᱮᱞᱟ ᱴᱷᱮᱞᱟ ᱫᱚ ᱡᱟᱫᱟ ᱠᱚ ᱪᱟᱞᱟᱜᱼᱟ, ᱞᱮᱠᱤᱱ ᱟᱵᱚᱣᱟᱜ ᱯᱩᱡᱟᱹ ᱨᱮ ᱥᱮ ᱱᱤᱭᱟᱹ ᱠᱟᱨᱟᱢ ᱯᱩᱡᱟᱹ ᱨᱮ ᱟᱹᱰᱤ ᱠᱚᱢ ᱦᱚᱲ ᱠᱚ ᱧᱮᱞᱚᱜ ᱠᱟᱱᱟ᱾ ᱪᱮᱫ ᱠᱟᱨᱚᱱ ᱛᱮ? ᱥᱤᱪᱩᱭᱮᱥᱚᱱ ᱵᱚᱞᱮ ᱟᱵᱚ ᱦᱚᱲ ᱨᱮᱱ ᱪᱷᱟᱹᱛᱤᱠ ᱨᱮᱱ ᱵᱚᱸᱜᱟ ᱠᱚ ᱛᱚ ᱵᱤᱥᱮᱥ ᱫᱷᱮᱭᱟᱱ ᱠᱚ ᱮᱢᱟ ᱠᱚ᱾ ᱠᱚᱲᱟ ᱠᱚ ᱟᱵᱚᱣᱟᱜ ᱟᱹᱨᱤᱪᱟᱹᱞᱤ ᱠᱷᱚᱡ ᱠᱚ ᱯᱷᱟᱨᱟᱠ ᱪᱟᱞᱟᱜ ᱠᱟᱱᱟ ᱟᱨ ᱟᱵᱚᱣᱟᱜ ᱟᱹᱨᱤᱪᱟᱹᱞᱤ ᱨᱮᱭᱟᱜ ᱵᱷᱮᱞᱩ ᱵᱟᱠᱚ ᱮᱢᱟᱜ ᱠᱟᱱᱟ᱾ ᱥᱟᱱᱟᱢ ᱠᱚ ᱱᱤᱭᱟᱹ ANH TV ᱛᱟᱞᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱥᱮᱴᱮᱨ ᱠᱟᱱᱟ ᱥᱤᱛᱟᱹᱱᱩᱨ ᱯᱚᱧᱪᱟᱭᱮᱛ ᱟᱨ ᱫᱟᱢᱫᱷᱟ ᱦᱚᱲ ᱟᱛᱳ ᱨᱮ᱾ ᱟᱨ ᱱᱚᱰᱮ ᱜᱮ ᱠᱟᱨᱟᱢ ᱦᱩᱭᱩᱜ ᱠᱟᱱᱟ᱾ ᱟᱵᱚ ᱡᱚ ᱥᱮᱫᱟᱭ ᱡᱩᱜᱽ ᱠᱷᱚᱱ ᱠᱚ ᱟᱹᱨᱤᱪᱟᱹᱞᱤ ᱠᱚ ᱵᱟᱧᱪᱟᱣ ᱟᱹᱜᱩ ᱠᱟᱜ, ᱚᱱᱟ ᱨᱮᱱᱟᱜ ᱠᱟᱨᱟᱢ ᱦᱩᱭᱩᱜ ᱠᱟᱱᱟ᱾ ᱟᱴ ᱱᱚᱴᱤ ᱱᱚᱰᱮ ᱟᱠᱷᱲᱟ ᱞᱟᱜᱟᱣ ᱠᱟᱱᱟ, ᱮᱱᱮᱡ ᱠᱟᱱᱟ ᱠᱚ, ᱠᱟᱨᱟᱢ ᱠᱚ ᱫᱚᱱ ᱫᱟ᱾ ᱟᱨ ᱱᱚᱰᱮ ᱜᱮ ᱡᱤᱛᱱᱟ ᱵᱷᱤ ᱱᱚᱰᱮᱱ ᱠᱚ ᱡᱟᱱᱮ ᱢᱟᱱᱮ ᱡᱚ ᱥᱚᱢᱟᱡᱽ ᱨᱮ ᱜᱟᱹᱠᱷᱩᱲᱤᱭᱟᱹ ᱢᱮᱱᱟᱜ ᱠᱚᱣᱟ, ᱱᱩᱠᱩ ᱜᱮ ᱢᱤᱫ ᱵᱟᱨ ᱠᱟᱛᱷᱟᱧ ᱠᱩᱞᱤ ᱠᱚᱣᱟ᱾ ᱱᱤᱭᱟᱹ ᱡᱚ ᱠᱟᱨᱟᱢ ᱦᱩᱭᱩᱜ ᱠᱟᱱ, ᱪᱮᱫ ᱞᱟᱹᱜᱤᱫ ᱠᱚ ᱠᱟᱨᱟᱢ ᱫᱟ ᱟᱨ ᱪᱮᱫ ᱡᱟᱹᱨᱩᱨᱤ ᱠᱟᱱᱟ, ᱱᱤᱭᱟᱹ ᱠᱚ ᱟᱭᱢᱟ ᱞᱮᱠᱟᱱ ᱠᱟᱛᱷᱟ ᱢᱮᱱᱟᱜᱼᱟ ᱥᱟᱣᱟᱞ, ᱞᱮᱠᱤᱱ ᱟᱨ ᱡᱚ ᱢᱮᱱᱟᱜ ᱠᱚ ᱱᱩᱠᱩ ᱫᱚᱫᱚᱱ ᱠᱚ, ᱱᱩᱠᱩ ᱦᱚᱸ ᱧᱮᱞ ᱦᱚᱪᱚᱭᱮ ᱯᱮ, ᱥᱟᱭᱤᱰ ᱨᱮ ᱪᱟᱞᱟᱜ ᱠᱟᱱ ᱜᱮᱭᱟ᱾ ᱟᱨ ᱱᱚᱰᱮ ᱜᱟᱹᱠᱷᱩᱲᱤᱭᱟᱹ ᱠᱚ ᱢᱮᱱᱟᱜ ᱠᱚᱣᱟ, ᱱᱩᱠᱩ ᱜᱮ ᱢᱤᱫ ᱵᱟᱨ ᱠᱟᱛᱷᱟ ᱠᱩᱞᱤ ᱠᱚᱣᱟ᱾ ᱛᱚ ᱢᱮᱱᱟᱭ ᱛᱟᱵᱚᱱᱟ ᱟᱵᱚᱨᱮᱱ ᱥᱟᱢᱟᱡᱤᱠ ᱜᱟᱹᱠᱷᱩᱲᱤᱭᱟᱹ ᱢᱚᱱᱳᱡᱽ ᱢᱩᱨᱢᱩ, ᱡᱚ ᱱᱤᱭᱟᱹ ᱠᱟᱹᱴᱷᱤᱭᱟᱹᱲ ᱡᱤᱞᱟᱹ ᱨᱮᱱ ᱢᱤᱫᱴᱮᱱ ᱟᱹᱰᱤ ᱡᱟᱱᱟ ᱢᱟᱱᱟ ᱦᱚᱲ ᱠᱟᱱ ᱛᱟᱵᱚᱱᱟ ᱜᱮᱭᱟᱭ᱾ ᱟᱫᱚ ᱢᱤᱫ ᱵᱟᱨ ᱠᱟᱛᱷᱟ ᱱᱩᱭ ᱵᱚᱱ ᱠᱩᱞᱤᱭᱮᱭᱟ᱾ ᱯᱚᱨᱤᱪᱚᱭ ᱨᱮᱱᱟᱜ ᱢᱚᱦᱛᱟᱡᱽ ᱫᱚ ᱵᱟᱝ ᱠᱟᱱᱟᱭ, ᱠᱷᱩᱫ ᱢᱤᱫᱴᱮᱱ ᱯᱚᱨᱤᱪᱚᱭ, ᱪᱮᱦᱨᱟ ᱠᱚ ᱧᱮᱞ ᱞᱮᱫᱟ, ᱢᱤᱫᱴᱮᱱ ᱯᱚᱨᱤᱪᱚᱭ ᱠᱟᱱ ᱛᱟᱭ ᱜᱮᱭᱟ᱾ ᱢᱟᱨᱟᱝ ᱨᱮ ᱡᱚᱦᱟᱨ ᱜᱮ᱾ ᱦᱮᱸ, ᱡᱚᱦᱟᱨ ᱜᱮ᱾ ᱛᱚ ᱱᱤᱭᱟᱹ ᱫᱟᱢᱫᱷᱟ ᱚᱲᱟᱜ ᱠᱚᱨᱮ ᱛᱤᱱᱟᱹᱜ ᱫᱤᱱ ᱠᱷᱚᱡ ᱠᱟᱨᱟᱢ ᱦᱩᱭᱩᱜ ᱠᱟᱱᱟ? ᱱᱤᱭᱟᱹ ᱠᱟᱨᱟᱢ ᱫᱚ ᱱᱚᱜᱼᱚᱭ ᱱᱤᱛᱚᱜ ᱵᱚᱱ ᱧᱮᱞᱮᱫ ᱠᱟᱱ, ᱦᱮᱸ, ᱤᱧᱟᱹᱜ ᱱᱚᱡᱚᱨ ᱨᱮᱫᱚ ᱯᱟᱹᱦᱞᱤ ᱵᱟᱨ ᱦᱩᱭ ᱠᱟᱱᱟ᱾ ᱟᱫᱚ ᱦᱳ ᱥᱟᱠᱛᱟ ᱦᱟᱭ ᱚᱱᱟ ᱠᱷᱚᱡ ᱞᱟᱦᱟ ᱨᱮᱦᱚᱸ ᱦᱩᱭ ᱵᱟᱲᱟᱣ ᱟᱠᱟᱱ᱾ ᱱᱚᱰᱮ ᱠᱚ ᱞᱟᱹᱭ ᱠᱟᱱ ᱛᱟᱦᱮᱸ, ᱱᱤᱭᱟᱹ ᱫᱚ ᱢᱩᱪᱟᱹᱫ ᱨᱮᱭᱟᱜ ᱠᱟᱨᱟᱢ ᱠᱟᱱᱟ, ᱯᱮ ᱫᱚᱢ ᱦᱩᱭ ᱪᱩᱠᱟᱹᱣ ᱮᱱᱟ᱾ ᱟᱫᱚ ᱩᱱᱠᱩ ᱡᱚ ᱢᱚᱬᱮ ᱦᱚᱲ ᱠᱚ ᱞᱟᱹᱭᱮᱫ ᱠᱟᱱ, ᱱᱤᱭᱟᱹ ᱫᱚ ᱢᱩᱪᱟᱹᱫ ᱠᱟᱨᱟᱢ ᱠᱟᱱᱟ᱾ ᱟᱫᱚ ᱚᱱᱟ ᱠᱷᱚᱡ ᱞᱟᱦᱟᱨᱮ ᱦᱩᱭ ᱫᱟᱲᱮᱭᱟᱜᱼᱟ, ᱦᱩᱭ ᱠᱟᱱᱟ, ᱞᱮᱠᱤᱱ ᱡᱚᱛᱚ ᱠᱟᱨᱟᱢ ᱨᱮ ᱤᱧ ᱯᱟᱨᱴᱤᱥᱤᱯᱮᱴ ᱵᱟᱹᱧ ᱛᱟᱦᱮᱸ ᱠᱟᱱᱟ, ᱵᱟᱹᱧ ᱥᱚᱸᱜᱮ ᱫᱟᱲᱮ ᱟᱠᱟᱣᱟᱫ ᱛᱟᱦᱮᱱᱟ᱾ ᱟᱫᱚ ᱚᱱᱠᱟ ᱞᱮᱠᱟᱛᱮ ᱵᱟᱹᱧ ᱵᱟᱲᱟᱭ ᱫᱟᱲᱮᱭᱟᱜ ᱠᱟᱱᱟ᱾ ᱟᱫᱚ ᱱᱤᱭᱟᱹ ᱫᱚ ᱥᱟᱹᱨᱤᱜᱮ ᱠᱚ ᱞᱟᱹᱭᱮᱫ ᱠᱟᱱ ᱞᱮᱠᱟᱛᱮ ᱱᱤᱭᱟᱹ ᱫᱚ ᱢᱩᱪᱟᱹᱫ ᱠᱟᱨᱟᱢ ᱠᱟᱱᱟ, ᱚᱠᱟ ᱫᱚ ᱯᱮ ᱫᱚᱢ ᱵᱚᱱ ᱠᱟᱨᱟᱢᱮᱫ ᱠᱟᱱ᱾ ᱟᱫᱚ ᱱᱤᱭᱟᱹ ᱫᱚ ᱛᱮᱥᱨᱟ ᱠᱟᱨᱟᱢ ᱟᱨ ᱢᱩᱪᱟᱹᱫ ᱠᱟᱨᱟᱢ ᱵᱚᱱ ᱢᱮᱛᱟᱜ ᱠᱟᱱᱟ᱾ ᱟᱵᱚ ᱠᱟᱨᱟᱢ ᱪᱮᱫ ᱞᱟᱹᱜᱤᱫ ᱵᱚᱱ ᱠᱟᱨᱟᱢ ᱫᱟ? ᱱᱤᱭᱟᱹ ᱟᱵᱚ ᱡᱚ ᱟᱵᱚ ᱥᱟᱱᱛᱟᱞ ᱵᱚᱭᱦᱟ ᱠᱚᱵᱚᱱ ᱠᱟᱨᱟᱢᱮᱫ ᱠᱟᱱ, ᱱᱤᱭᱟᱹ ᱫᱚ ᱟᱵᱚᱣᱟᱜ ᱟᱛᱳ ᱨᱮ ᱥᱩᱠ ᱥᱟᱱᱛᱤ, ᱟᱨ ᱡᱮ ᱦᱚᱸᱜᱼᱚᱭ ᱱᱤᱛᱚᱜ ᱯᱷᱚᱥᱚᱞ ᱵᱚᱱ ᱟᱹᱜᱩᱭ, ᱚᱱᱟ ᱦᱚᱸ ᱢᱤᱫᱴᱮᱡ ᱵᱚᱞᱮ ᱫᱷᱚᱱ ᱞᱚᱪᱷᱢᱤ ᱟᱛᱟᱝ ᱫᱟᱨᱟᱢ ᱞᱮᱠᱟᱛᱮ ᱢᱤᱫᱴᱮᱡ ᱟᱛᱳ ᱵᱚᱱ ᱥᱟᱯᱷᱟᱭ ᱫᱟᱵᱚᱱ, ᱚᱱᱠᱟ ᱞᱮᱠᱟᱛᱮ ᱱᱤᱭᱟᱹ ᱠᱟᱨᱟᱢ ᱵᱚᱱ ᱢᱟᱱᱟᱣᱮᱫ ᱠᱟᱱᱟ᱾ ᱟᱨ ᱠᱟᱨᱟᱢ ᱵᱟᱨᱮᱛᱮ ᱨᱚᱲ ᱫᱚ ᱠᱷᱟᱴᱚ ᱥᱚᱢᱚᱭ ᱨᱮᱫᱚ ᱵᱟᱝ ᱦᱩᱭᱩᱜᱼᱟ, ᱟᱹᱰᱤ ᱡᱤᱞᱤᱧ ᱠᱟᱛᱷᱟ ᱠᱟᱱᱟ, ᱡᱚ ᱠᱤ ᱟᱵᱚᱨᱮᱱ ᱠᱟᱨᱟᱢ ᱵᱤᱱᱛᱤ ᱵᱟᱵᱟ ᱜᱚᱴᱟ ᱧᱤᱫᱟᱹ ᱠᱚ ᱵᱟᱠᱷᱮᱬ ᱟᱸᱜᱟᱭᱮᱫᱟ, ᱮᱱᱦᱚᱸ ᱥᱮᱛᱟᱜᱚᱜ ᱠᱟᱱᱟ ᱟᱨ ᱚᱠᱟ ᱫᱚ ᱵᱟᱝ ᱪᱟᱵᱟᱜ ᱠᱟᱱ ᱛᱟᱠᱚᱣᱟ᱾ ᱟᱫᱚ ᱟᱹᱰᱤ ᱠᱷᱟᱴᱚ ᱢᱟᱪᱷᱟ ᱨᱮ ᱤᱧ ᱱᱚᱝᱠᱟᱧ ᱨᱚᱲ ᱠᱮᱫ ᱛᱟᱵᱚᱱᱟ, ᱢᱮᱱᱠᱷᱟᱱ ᱱᱤᱭᱟᱹ ᱨᱮᱭᱟᱜ ᱠᱤᱥᱟᱹ ᱠᱩᱫᱩᱢ ᱫᱚ ᱟᱹᱰᱤ ᱡᱤᱞᱤᱧ ᱜᱮᱭᱟ᱾ ᱱᱤᱭᱟᱹ ᱠᱚ ᱦᱮᱡ ᱟᱠᱟᱱ, ᱚᱠᱟ ᱠᱚᱨᱮ ᱠᱷᱚᱡ ᱠᱚ ᱦᱮᱡ ᱟᱠᱟᱱᱟ, ᱟᱱᱫᱟᱡᱮᱢ ᱞᱟᱜᱟᱣ ᱫᱟᱲᱮᱭᱟᱜᱼᱟ? ᱛᱮᱦᱮᱧ ᱡᱚ ᱱᱤᱭᱟᱹ ᱠᱟᱨᱟᱢ, ᱱᱤᱭᱟᱹ ᱫᱟᱢᱫᱟ ᱟᱛᱳ ᱨᱮ ᱡᱚ ᱠᱤ ᱵᱟᱝᱜᱟᱞ ᱠᱷᱚᱡ ᱦᱚᱸᱠᱚ ᱦᱮᱡ ᱟᱠᱟᱱᱟ ᱟᱨ ᱠᱟᱹᱴᱷᱤᱭᱟᱹᱲ ᱡᱤᱞᱟᱹ ᱨᱮᱭᱟᱜ ᱟᱞᱟᱜᱽ ᱟᱞᱟᱜᱽ ᱯᱨᱚᱠᱷᱚᱸᱰ ᱠᱷᱚᱡ ᱠᱚ ᱦᱮᱡ ᱟᱠᱟᱱᱟ, ᱡᱚ ᱠᱤ ᱵᱟᱲᱟᱭᱚᱜ ᱠᱟᱱᱟ ᱢᱟᱱᱤᱦᱟᱨᱤ, ᱟᱢᱫᱟᱵᱟᱫᱽ ᱟᱨ ᱟᱡᱚᱢᱱᱚᱜᱚᱨ ᱟᱨ ᱵᱟᱝᱜᱟᱞ ᱠᱷᱚᱡ ᱦᱚᱸᱠᱚ ᱦᱮᱡ ᱟᱠᱟᱱᱟ᱾ ᱠᱟᱨᱟᱢ ᱫᱚᱱ ᱠᱚ ᱦᱮᱡ ᱟᱠᱟᱱ, ᱪᱮᱫ ᱠᱚ ᱯᱨᱟᱭᱤᱡᱽ ᱢᱮᱱᱟᱜᱼᱟ? ᱱᱚᱰᱮ ᱯᱷᱟᱨᱥᱴ ᱯᱨᱟᱭᱤᱡᱽ ᱞᱮᱠᱟᱛᱮ ᱢᱮᱱᱟᱜᱼᱟ 20,051 ᱴᱟᱠᱟ, ᱥᱮᱠᱮᱱᱰ ᱯᱨᱟᱭᱤᱡᱽ ᱢᱮᱱᱟᱜᱼᱟ 15,051 ᱴᱟᱠᱟ, ᱛᱷᱟᱨᱰ ᱯᱨᱟᱭᱤᱡᱽ ᱢᱮᱱᱟᱜᱼᱟ 10,051 ᱴᱟᱠᱟ, ᱟᱨ ᱚᱱᱠᱟᱜᱮ 7,051 ᱴᱟᱠᱟ, 5,051 ᱴᱟᱠᱟ, ᱚᱱᱠᱟ ᱯᱨᱟᱭᱤᱡᱽ ᱢᱮᱱᱟᱜᱼᱟ᱾ ᱟᱨ ᱥᱮᱞᱮᱫᱚᱜ ᱠᱟᱱ ᱟᱠᱷᱲᱟ ᱨᱮᱱ ᱠᱚ ᱞᱟᱹᱜᱤᱫ, ᱩᱱᱠᱩ ᱞᱟᱹᱜᱤᱫ ᱦᱚᱸ ᱥᱟᱱᱛᱣᱟᱱᱟ ᱯᱩᱨᱚᱥᱠᱟᱨ ᱞᱮᱠᱟᱛᱮ 1000 ᱴᱟᱠᱟ ᱠᱟᱛᱮ ᱵᱟᱲᱟᱭᱚᱜ ᱠᱟᱱᱟ ᱱᱚᱰᱮᱱᱤᱡ ᱢᱟᱹᱡᱷᱤ ᱵᱟᱵᱟ, ᱵᱚᱞᱮ ᱩᱱᱠᱩ ᱥᱟᱱᱛᱣᱟᱱᱟ ᱯᱩᱨᱚᱥᱠᱟᱨ ᱞᱮᱠᱟᱛᱮ ᱮᱢᱟᱣᱟᱠᱚᱣᱟ᱾ ᱟᱪᱪᱷᱟ, ᱱᱤᱛᱚᱜ ᱟᱹᱰᱤ ᱠᱚᱢ ᱦᱚᱲ ᱵᱚᱱ ᱧᱮᱞᱮᱫ ᱵᱚᱱᱟ ᱟᱨ ᱢᱮᱞᱟ ᱴᱷᱮᱞᱟ ᱫᱚ ᱡᱟᱫᱟ ᱠᱚ ᱪᱟᱞᱟᱜᱼᱟ, ᱞᱮᱠᱤᱱ ᱟᱵᱚᱣᱟᱜ ᱯᱩᱡᱟᱹ ᱨᱮ ᱥᱮ ᱱᱤᱭᱟᱹ ᱠᱟᱨᱟᱢ ᱯᱩᱡᱟᱹ ᱨᱮ ᱟᱹᱰᱤ ᱠᱚᱢ ᱦᱚᱲ ᱠᱚ ᱧᱮᱞᱚᱜ ᱠᱟᱱᱟ, ᱪᱮᱫ ᱠᱟᱨᱚᱱ ᱛᱮ? ᱵᱚᱞᱮ ᱱᱤᱛᱚᱜ ᱡᱮᱵᱚᱱ ᱧᱮᱞᱮᱫ ᱠᱟᱱ ᱱᱤᱭᱟᱹ ᱟᱵᱚᱣᱟᱜ ᱟᱹᱛᱩ ᱠᱟᱨᱟᱢ ᱫᱚ ᱟᱵᱚ ᱥᱟᱱᱛᱷᱟᱞ ᱵᱚᱭᱦᱟ ᱠᱚᱣᱟᱜ ᱟᱹᱫ ᱨᱮᱭᱟᱜ ᱠᱟᱱ ᱛᱟᱵᱚᱱᱟ ᱟᱨ ᱟᱵᱚᱣᱟᱜ ᱯᱚᱨᱚᱢᱯᱚᱨᱟ ᱠᱷᱚᱡ ᱡᱚᱲᱟᱣ ᱟᱠᱟᱱ ᱛᱟᱵᱚᱱᱟ ᱱᱤᱭᱟᱹ ᱡᱚ ᱟᱹᱛᱩ ᱠᱟᱨᱟᱢ ᱡᱮᱵᱚᱱ ᱧᱮᱞᱮᱫ ᱠᱟᱱ᱾ ᱢᱮᱱᱠᱷᱟᱱ ᱱᱤᱛ ᱠᱟᱛᱮ ᱠᱩᱲᱤ ᱠᱚᱲᱟ ᱠᱚ ᱟᱵᱚᱣᱟᱜ ᱟᱹᱨᱤᱪᱟᱹᱞᱤ ᱠᱷᱚᱡ ᱠᱚ ᱯᱷᱟᱨᱟᱠ ᱪᱟᱞᱟᱜ ᱠᱟᱱᱟ ᱟᱨ ᱟᱵᱚᱣᱟᱜ ᱟᱹᱨᱤᱪᱟᱹᱞᱤ ᱨᱮᱭᱟᱜ ᱵᱷᱮᱞᱩ ᱵᱟᱠᱚ ᱮᱢᱟᱜ ᱠᱟᱱᱛᱮ ᱩᱱᱠᱩ ᱫᱚ ᱧᱤᱫᱟᱹ ᱦᱩᱭᱩᱜ ᱠᱟᱱ ᱯᱨᱳᱜᱨᱟᱢ, ᱚᱠᱟ ᱫᱚᱵᱚᱱ ᱯᱤᱪᱷᱞᱮ ᱫᱮᱵᱤ ᱴᱟᱺᱰᱤ ᱨᱮᱵᱚᱱ ᱧᱮᱞ ᱠᱮᱫ ᱠᱚ, ᱛᱤᱱᱟᱹᱜ ᱱᱤᱛᱚᱜ ᱱᱚᱰᱮ ᱠᱩᱲᱤ ᱠᱚᱲᱟ ᱵᱟᱹᱱᱩᱜ ᱠᱚᱣᱟ, ᱚᱱᱟ ᱠᱷᱚᱡ ᱡᱟᱫᱟ ᱵᱚᱞᱮ ᱧᱤᱫᱟᱹ ᱯᱨᱳᱜᱨᱟᱢ ᱡᱟᱦᱟᱸ ᱨᱮᱜᱮ ᱦᱩᱭᱩᱜ ᱠᱟᱱ, ᱠᱳᱭ ᱥᱟ ᱵᱷᱤ ᱯᱨᱳᱜᱨᱟᱢ ᱦᱩᱭᱩᱜ ᱠᱟᱱ, ᱚᱸᱰᱮ ᱧᱤᱫᱟᱹ ᱯᱨᱳᱜᱨᱟᱢ ᱨᱮᱠᱚ ᱥᱮᱞᱮᱫᱚᱜ ᱠᱟᱱ ᱛᱟᱵᱚᱱᱟ᱾ ᱟᱫᱚ ᱱᱤᱭᱟᱹ ᱫᱚ ᱟᱵᱚᱣᱟᱜ ᱟᱹᱨᱤᱪᱟᱹᱞᱤ ᱠᱷᱚᱡ ᱠᱚ ᱵᱷᱟᱴᱠᱟᱜ ᱠᱟᱱ ᱛᱟᱵᱚᱱᱟ ᱱᱮᱛᱟᱨ ᱠᱚ ᱟᱵᱚᱨᱮᱱ ᱡᱩᱣᱟᱹᱱ ᱠᱩᱲᱤ ᱠᱚᱲᱟ ᱠᱚ᱾ ᱚᱱᱠᱟ ᱞᱮᱠᱟᱛᱮ ᱱᱤᱭᱟᱹ ᱡᱚ ᱟᱵᱚᱣᱟᱜ ᱯᱟᱨᱚᱢᱯᱟᱨᱤᱠ ᱡᱚ ᱯᱩᱡᱟᱹᱜ ᱠᱟᱱ ᱛᱟᱵᱚᱱ, ᱡᱚ ᱵᱷᱤ ᱛᱮᱣᱦᱟᱨ ᱠᱟᱱ ᱛᱟᱵᱚᱱ, ᱚᱱᱟ ᱠᱚ ᱱᱩᱠᱩ ᱠᱚ ᱦᱤᱲᱤᱧ ᱤᱫᱤᱭᱮᱫ ᱠᱟᱱᱟ᱾ ᱟᱫᱚ ᱚᱱᱠᱟ ᱞᱮᱠᱟᱛᱮ ᱩᱱᱠᱩ ᱫᱚ ᱧᱤᱫᱟᱹ ᱱᱟᱭᱤᱴ ᱫᱷᱟᱢᱟᱠᱟ ᱟᱨ ᱥᱚᱵ ᱧᱤᱫᱟᱹ ᱯᱨᱳᱜᱨᱟᱢ ᱜᱮ ᱩᱱᱠᱩ ᱠᱚ ᱠᱩᱥᱤᱭᱟᱜ ᱠᱟᱱᱟ᱾ ᱟᱹᱰᱤ ᱥᱟᱨᱦᱟᱣ᱾ ᱢᱟᱲᱟᱝ ᱨᱮ ᱜᱚᱢᱠᱮ, ᱟᱵᱮᱱᱟᱜ ᱧᱩᱛᱩᱢ ᱪᱮᱫ? ᱠᱤᱥᱟᱱ ᱴᱩᱰᱩ, ᱥᱩᱞᱛᱟᱱᱯᱩᱨ ᱢᱮᱥ ᱯᱚᱧᱪᱟᱭᱮᱛ ᱠᱷᱚᱱᱟᱜ ᱪᱮᱭᱟᱨᱢᱮᱱ ᱠᱟᱹᱱᱟᱹᱧ᱾ ᱟᱨ ᱱᱤᱭᱟᱹ ᱠᱟᱨᱟᱢ ᱯᱩᱡᱟᱹ ᱵᱟᱨᱮᱛᱮ ᱢᱤᱫ ᱵᱟᱨ ᱠᱟᱛᱷᱟ ᱞᱟᱹᱭ ᱠᱮᱭᱟ᱾ ᱱᱚᱣᱟ ᱠᱟᱨᱟᱢ ᱫᱚ ᱟᱵᱚ ᱦᱟᱨ ᱟᱛᱳ ᱨᱮ ᱞᱟᱜᱽᱵᱷᱟᱜᱽ ᱢᱟᱱᱟᱣ ᱫᱚ ᱟᱹᱰᱤ ᱡᱚᱨᱩᱨᱤ ᱠᱟᱱᱟ᱾ ᱡᱩᱫᱤ ᱵᱟᱵᱚᱱ ᱢᱟᱱᱟᱣ ᱞᱮᱠᱷᱟᱱ ᱟᱵᱚᱣᱟᱜ ᱯᱚᱨᱚᱢᱯᱚᱨᱟ ᱟᱫ ᱪᱟᱞᱟᱜ ᱠᱟᱱ ᱛᱟᱵᱚᱱᱟ, ᱟᱵᱚ ᱠᱚ ᱵᱷᱟᱴᱠᱟᱣ ᱠᱟᱱ ᱛᱟᱵᱚᱱᱟ ᱠᱚ ᱦᱚᱲ, ᱴᱷᱤᱠ ᱜᱮᱭᱟ᱾ ᱟᱵᱚ ᱱᱤᱛᱚᱜ ᱥᱛᱷᱤᱛᱤ ᱧᱮᱞᱚᱜ ᱠᱟᱱᱟ, ᱟᱵᱚᱣᱟᱜ ᱟᱹᱨᱤᱪᱟᱹᱞᱤ ᱵᱟᱹᱜᱤ ᱠᱟᱛᱮ ᱮᱴᱟᱜ ᱟᱹᱨᱤᱪᱟᱹᱞᱤ ᱠᱚ ᱯᱟᱸᱡᱟᱭᱮᱫᱟ᱾ ᱟᱵᱚᱨᱮᱱ ᱦᱟᱯᱲᱟᱢ ᱠᱚ ᱵᱚᱸᱜᱟ ᱵᱩᱨᱩ ᱠᱚᱠᱚ ᱟᱫ ᱮᱫ ᱠᱚ ᱛᱟᱵᱚᱱᱟ, ᱧᱩᱛᱩᱢ ᱦᱚᱸ ᱵᱟᱠᱚ ᱵᱟᱲᱟᱭ ᱛᱟᱵᱚᱱᱟ ᱟᱵᱚᱨᱮᱱ ᱦᱟᱯᱲᱟᱢ ᱵᱚᱸᱜᱟ ᱵᱩᱨᱩ ᱠᱚᱣᱟᱜ᱾ ᱢᱮᱱᱠᱷᱟᱱ ᱟᱵᱚ ᱱᱤᱛᱚᱜ ᱡᱮ ᱵᱤᱥᱮᱥ ᱠᱟᱛᱮᱧ ᱨᱚᱲᱟ, ᱟᱵᱚ ᱱᱤᱛᱚᱜ ᱧᱮᱞᱚᱜ ᱠᱟᱱᱟ ᱥᱤᱪᱩᱭᱮᱥᱚᱱ, ᱵᱚᱞᱮ ᱟᱵᱚ ᱦᱚᱲ ᱨᱮᱱ ᱪᱷᱟᱹᱛᱤᱠ ᱨᱮᱱ ᱵᱚᱸᱜᱟ ᱠᱚ ᱛᱚ ᱵᱤᱥᱮᱥ ᱫᱷᱮᱭᱟᱱ ᱠᱚ ᱮᱢᱟ ᱠᱚ ᱠᱟᱱᱟ᱾ ᱦᱮᱸ, ᱟᱨ ᱤᱱᱟᱹᱜ ᱜᱮ ᱨᱚᱲ ᱠᱟᱛᱮ ᱤᱧ ᱫᱚ ᱵᱤᱥᱮᱥ ᱱᱟᱯᱟᱭ ᱠᱟᱛᱷᱟ ᱨᱚᱲ ᱠᱮᱫᱟ ᱵᱚᱭᱦᱟ᱾ ᱟᱨ ᱟᱢᱟᱜ ᱧᱩᱛᱩᱢ ᱞᱟᱦᱟ ᱨᱮ ᱞᱟᱹᱭ ᱢᱮ᱾ ᱠᱤᱥᱟᱱ ᱴᱩᱰᱩ, ᱥᱤᱛᱟᱞᱯᱩᱨ ᱯᱮᱠᱥ ᱚᱫᱷᱭᱚᱠᱥ, ᱪᱮᱭᱟᱨᱢᱮᱱ᱾ ᱟᱨ ᱢᱤᱫᱴᱮᱱ ᱟᱵᱚ ᱜᱮᱨ ᱟᱹᱫᱤᱵᱟᱹᱥᱤ ᱢᱮᱱᱟᱭ ᱛᱟᱵᱚᱱᱟ, ᱟᱫᱚ ᱱᱩᱭ ᱜᱮ ᱢᱤᱫ ᱵᱟᱨ ᱠᱟᱛᱷᱟ ᱵᱚᱱ ᱠᱩᱞᱤᱭᱟ᱾ ᱱᱚᱰᱮ ᱥᱮᱞᱮᱫ ᱟᱠᱟᱱᱟ ᱟᱵᱚᱣᱟᱜ ᱠᱟᱨᱟᱢ ᱯᱩᱡᱟᱹ ᱨᱮ᱾ सर, आप ये करम पूजा के बारे में कुछ बोलना चाहेंगे? जी, यह जो है करम धरम का जो है, यह जो त्यौहार है, और यहाँ पर हमारे शीतलपुर पंचायत में आदिवासी भाई और बहन बहुत ही हर्ष उल्लास के साथ इस त्यौहार को मनाते हैं। और हम जब से यहाँ पर जो होश हुआ है, आज से नहीं, लगभग मेरा 41 साल उम्र हो रहा है, तभी से हम देखते हैं बारी बारी से, और ऐसा भी गांव हम देखे हैं जो लगातार जो है इस त्यौहार को मनाते हुए आ रहा है और बहुत शांति तरीका से जो यहाँ के जो है आदिवासी भाई बहन जो है इसके त्यौहार को मनाते हैं। और इसमें बहुत दूर दूर के लोग शामिल होते हैं और श्रद्धापूर्वक जो है इसमें भाग लेते हैं और शांति तरीका से एकदम आयोजन का जो है कार्यक्रम होता है और हम लोग भी वहाँ पर पहुँचते हैं। सभी जाति धर्म के लोग यहाँ पर आते हैं और एकत्रित होकर के तो बहुत हर्षोल्लास के साथ मना करके ये त्यौहार है। ᱟᱯᱮ ᱯᱮ ᱧᱮᱞ ᱠᱮᱫᱟ, ᱯᱮ ᱟᱸᱡᱚᱢ ᱠᱮᱫᱟ, ᱱᱟᱱᱟ ᱯᱨᱚᱠᱟᱨᱟᱜ ᱟᱵᱚ ᱥᱚᱢᱟᱡᱽ ᱛᱟᱞᱟᱨᱮ ᱠᱟᱛᱷᱟ ᱢᱮᱱᱟᱜᱼᱟ, ᱥᱮ ᱟᱭᱢᱟ ᱞᱮᱠᱟᱱᱟᱜ ᱱᱤᱛᱚᱜ ᱢᱚᱡᱽ ᱛᱮ ᱵᱟᱝ, ᱠᱟᱨᱟᱢ ᱵᱤᱱᱛᱤ ᱫᱚᱠᱚ ᱢᱮᱱᱟ ᱵᱚᱞᱮ ᱟᱹᱰᱤ ᱜᱚᱴᱟ ᱧᱤᱫᱟᱹ ᱛᱟᱵ ᱪᱟᱞᱟᱜᱼᱟ, ᱮᱱᱦᱚᱸ ᱠᱟᱨᱟᱢ ᱵᱤᱱᱛᱤ ᱩᱛᱟᱹᱨ ᱨᱮ ᱵᱟᱝ ᱪᱟᱵᱟᱜᱼᱟ᱾ ᱚᱱᱠᱟ ᱞᱮᱠᱟᱛᱮ ᱢᱤᱫ ᱫᱚᱢ ᱛᱮ ᱱᱟᱥᱮᱭᱟᱜ ᱠᱟᱛᱷᱟ ᱵᱟᱝ ᱪᱟᱵᱟᱜᱼᱟ, ᱞᱮᱠᱤᱱ ᱥᱚᱨᱴ ᱠᱚᱴ ᱨᱮᱯᱮ ᱟᱸᱡᱚᱢ ᱠᱮᱫ ᱜᱮᱭᱟ ᱢᱚᱱᱳᱡᱽ ᱢᱩᱨᱢᱩ ᱥᱚᱸᱜᱮ ᱛᱮ ᱟᱨᱦᱚᱸ ᱠᱤᱪᱷᱩ ᱜᱟᱹᱠᱷᱩᱲᱤᱭᱟᱹ ᱢᱮᱱᱟᱜ ᱠᱚᱣᱟ, ᱩᱱᱠᱩ ᱵᱚᱱ ᱠᱩᱞᱤ ᱠᱚᱣᱟ ᱚᱠᱚᱭ ᱡᱟᱱ ᱯᱮᱦᱪᱟᱱ ᱢᱮᱱᱟᱜ ᱛᱟᱭ᱾ ᱟᱨ ᱤᱧᱟᱹᱜ ᱯᱨᱚᱭᱟᱥ ᱪᱮᱫ ᱞᱮᱠᱟ ᱯᱮ ᱟᱹᱭᱠᱟᱹᱣ ᱠᱮᱫᱟ ᱱᱚᱰᱮᱱᱟᱜ ᱡᱚ ᱩᱫᱩᱜ ᱮᱫ ᱠᱟᱱ ᱫᱷᱟᱢᱫᱷᱟ ᱟᱛᱳ ᱨᱮᱱᱟᱜ ᱤᱧᱟᱹᱜ ᱯᱨᱚᱭᱟᱥ ᱪᱮᱫ ᱞᱮᱠᱟ ᱯᱮ ᱟᱹᱭᱠᱟᱹᱣ ᱠᱮᱫᱟ, ᱚᱱᱟ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱤᱧ ᱦᱚᱸ ᱜᱚᱲᱚᱣᱟᱹᱧ ᱯᱮ, ᱞᱟᱭᱤᱠ ᱟᱨ ᱥᱟᱵᱥᱠᱨᱟᱭᱤᱵ ᱯᱮ᱾ ᱢᱟ ᱛᱚᱵᱮ ᱥᱟᱱᱟᱢ ᱠᱚ ᱫᱷᱚᱱᱭᱚᱵᱟᱫ᱾